ᱡᱚᱛᱚ ᱠᱚᱜᱮ ᱥᱟᱹᱜᱩᱱ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱮᱥ ᱜᱮ ᱢᱮᱱᱟᱜ ᱯᱮᱭᱟ᱾ ᱟᱨ ᱛᱮᱦᱮᱧ ᱠᱟᱱᱟ, ᱳ ᱦᱟᱸ, ᱥᱟᱹᱜᱩᱱ ᱥᱚᱦᱨᱟᱭ ᱡᱮᱛᱮ ᱠᱚᱜᱮ᱾ ᱟᱨ ᱪᱮᱦᱨᱟ ᱛᱮ ᱥᱚᱦᱨᱟᱭ ᱠᱚ ᱢᱟᱱᱟᱣ ᱯᱮ᱾ ᱯᱟᱴᱟᱠᱟ ᱠᱚ ᱥᱚᱠᱛᱚ ᱟᱞᱚ ᱯᱮ ᱡᱩᱞᱟ᱾ ᱟᱨ ᱦᱚᱞᱟ ᱛᱟᱦᱮᱸ ᱠᱟᱱᱟ ᱜᱚᱴ ᱵᱚᱸᱜᱟ, ᱛᱮᱦᱮᱧ ᱠᱟᱱᱟ ᱫᱟᱠᱟᱭ᱾ ᱛᱚ ᱛᱮᱦᱮᱧᱟᱜ ᱫᱤᱱ ᱨᱮᱜᱮ ᱵᱞᱚᱜ ᱞᱤᱧ ᱵᱮᱱᱟᱣᱮᱫᱼᱟ᱾ ᱟᱨ ᱜᱚᱴ ᱵᱚᱸᱜᱟ ᱫᱚ ᱠᱟᱹᱴᱤᱡ ᱥᱚᱨᱴᱥ ᱞᱤᱧ ᱵᱮᱱᱟᱣ ᱠᱟᱱᱟ, ᱧᱮᱞ ᱯᱮ ᱱᱟᱜ ᱥᱚᱨᱴ ᱨᱮ᱾ ᱟᱨ ᱛᱮᱦᱮᱧᱟᱜ ᱫᱤᱱ ᱫᱚ ᱫᱟᱠᱟ ᱠᱚ, ᱡᱤᱞ ᱩᱛᱩ ᱠᱚ, ᱡᱤᱞ ᱯᱤᱴᱷᱟᱹ ᱠᱚ, ᱚᱱᱟ ᱠᱚ ᱤᱥᱤᱱ ᱵᱟᱲᱟ ᱦᱩᱭᱩᱜ ᱠᱟᱱᱟ᱾ ᱟᱨ ᱡᱮᱛᱮ ᱢᱤᱫ ᱫᱷᱟᱣ ᱛᱮ ᱚᱲᱟᱜ ᱦᱚᱲ ᱡᱚᱢ ᱵᱟᱲᱟ ᱦᱩᱭᱩᱜᱼᱟ ᱟᱨ ᱢᱤᱫ ᱫᱷᱟᱣ ᱛᱮ ᱫᱤᱭᱟ ᱵᱟᱹᱛᱤ ᱠᱚ ᱡᱩᱞ ᱦᱩᱭᱩᱜᱼᱟ᱾ ᱛᱚ ᱚᱱᱟ ᱠᱚ ᱧᱮᱞ ᱤᱫᱤ ᱯᱮ ᱱᱤᱛᱚᱜ᱾ ᱛᱚ ᱪᱚᱞᱚ᱾ ᱥᱮᱛᱟᱜ ᱥᱮᱛᱟᱜ ᱵᱟᱵᱟ ᱡᱤᱞ ᱠᱚ ᱠᱤᱨᱤᱧ ᱟᱹᱜᱩ ᱠᱮᱜᱼᱟ ᱟᱨ ᱱᱚᱰᱮ ᱜᱮᱫᱮᱜᱼᱟᱭ᱾ ᱟᱫᱷᱟ ᱫᱚ ᱱᱟᱦᱟᱜ ᱟᱞᱮ ᱠᱷᱤᱪᱲᱤᱭᱟᱞᱮ ᱟᱨ ᱥᱚᱲᱮ ᱫᱟᱠᱟ, ᱟᱨ ᱟᱫᱷᱟ ᱫᱚ ᱱᱟᱦᱟᱜ ᱯᱤᱴᱷᱟᱹ ᱞᱟᱹᱜᱤᱫ᱾ ᱛᱚ ᱱᱚᱰᱮ ᱩᱛᱩ ᱠᱚ, ᱡᱤᱞ ᱩᱛᱩ ᱠᱚ ᱵᱮᱱᱟᱣ ᱮᱦᱚᱵ ᱠᱮᱜᱼᱟ ᱞᱮ᱾ ᱟᱨ ᱚᱱᱟ ᱥᱟᱶ ᱥᱟᱶᱛᱮ ᱟᱭᱳ ᱛᱟᱹᱠᱤᱱ ᱱᱚᱛᱮ ᱨᱟᱪᱟ ᱦᱚᱸᱠᱤᱱ ᱜᱩᱨᱤᱡ ᱵᱟᱲᱟᱭᱮᱜᱼᱟ, ᱟᱨᱦᱚᱸ ᱚᱞ ᱦᱚᱸ ᱦᱩᱭᱩᱜᱼᱟ, ᱮᱱᱠᱷᱟᱱ ᱟᱹᱰᱤ ᱞᱚᱜᱚᱱ ᱞᱚᱜᱚᱱ ᱠᱟᱹᱢᱤ ᱵᱟᱲᱟ ᱠᱚ ᱦᱩᱭᱩᱜ ᱠᱟᱱᱟ᱾ ᱛᱚ ᱱᱚᱜᱼᱚᱭ ᱯᱮ ᱧᱮᱞᱮᱜᱼᱟ, ᱡᱤᱞ ᱩᱛᱩ ᱠᱚ ᱵᱮᱱᱟᱜ ᱠᱟᱱᱟ᱾ ᱚᱱᱟ ᱛᱮᱜᱮ ᱥᱚᱦᱨᱟᱭ ᱯᱚᱨᱚᱵᱽ ᱟᱡ ᱧᱩᱛᱩᱢ ᱛᱮ᱾ ᱱᱚᱰᱮ ᱟᱭᱳ ᱛᱟᱹᱠᱤᱱ ᱚᱞ ᱠᱚᱠᱤᱱ ᱮᱦᱚᱵ ᱠᱮᱜᱼᱟ, ᱟᱨ ᱱᱚᱰᱮ ᱵᱤᱴᱤ ᱢᱮᱱᱟᱭᱟ, ᱩᱱᱤ ᱦᱚᱸ ᱯᱩᱨᱟᱹ ᱚᱞ ᱪᱷᱩᱴᱟᱹᱣ ᱟᱠᱟᱱᱟᱭ, ᱱᱚᱜᱼᱚᱭ ᱯᱮ ᱧᱮᱞᱮ ᱠᱟᱱᱟ᱾ ᱤᱱᱟᱹ ᱯᱚᱨᱮ ᱚᱞ ᱵᱟᱲᱟ ᱠᱚ ᱦᱩᱭ ᱵᱟᱲᱟ ᱠᱟᱛᱮ ᱱᱤᱛᱚᱜ ᱫᱟᱠᱟ ᱡᱚᱢ ᱞᱮ ᱫᱩᱲᱩᱵ ᱟᱠᱟᱱᱟ᱾ ᱱᱚᱰᱮ ᱫᱟᱫᱟ ᱦᱚᱸ ᱦᱮᱡ ᱟᱠᱟᱱᱟᱭ ᱫᱟᱠᱟ ᱡᱚᱢ ᱞᱟᱹᱜᱤᱫ ᱛᱮ, ᱠᱷᱤᱪᱲᱤ ᱠᱚ ᱡᱚᱢ᱾ ᱮᱱᱠᱷᱟᱱ ᱱᱚᱣᱟ ᱠᱚ ᱡᱚᱢ ᱵᱟᱲᱟ ᱦᱩᱭᱩᱜ ᱠᱟᱱᱟ, ᱟᱨ ᱢᱟᱲᱟᱝ ᱥᱮᱫ ᱧᱮᱞ ᱤᱫᱤ ᱯᱮ᱾ ᱪᱮᱫ ᱪᱤᱠᱟᱹᱭᱟᱞᱟᱝ ᱞᱟᱹᱭ ᱢᱮ ᱱᱚᱣᱟ? ᱤᱧ ᱫᱚ ᱯᱷᱳᱴᱳᱜ ᱠᱟᱹᱱᱟᱹᱧ᱾ ᱟᱨ ᱥᱟᱶᱛᱮ ᱨᱤᱞᱥ ᱨᱮᱢ ᱵᱮᱱᱟᱣ ᱢᱮ᱾ ᱟᱨ ᱨᱤᱞᱥ ᱵᱮᱱᱟᱣ ᱢᱮ᱾ ᱟᱞᱮ ᱱᱚᱰᱮ ᱞᱮ ᱦᱤᱡᱩᱜᱼᱟ᱾ ᱪᱮᱫ ᱱᱚᱣᱟ ᱠᱚ ᱧᱮᱞ, ᱱᱚᱣᱟ ᱚᱱᱟ? ᱦᱳᱭ, ᱦᱳᱭ, ᱦᱳᱭ᱾ ᱪᱮᱫ ᱞᱮᱠᱟ ᱵᱮᱱᱟᱣ ᱟᱠᱟᱱᱟ? ᱵᱟᱹᱲᱤᱭᱟᱹ ᱜᱮ᱾ ᱵᱟᱹᱲᱤᱭᱟᱹ ᱜᱮ? ᱯᱩᱨᱟᱹ ᱵᱟᱹᱲᱤᱭᱟᱹ᱾ ᱦᱳᱭ, ᱵᱮᱥ ᱜᱮ᱾ ᱵᱮᱥ ᱜᱮ ᱪᱮ? ᱩᱱᱤ ᱪᱤᱠᱟᱹᱭᱟ ᱩᱱᱤ? ᱩᱱᱤ ᱯᱷᱳᱴᱳ᱾ ᱦᱮᱸ ᱪᱮ? ᱥᱚᱠᱛᱚ ᱯᱷᱳᱴᱳ ᱠᱷᱤᱪᱟᱹᱜᱼᱟ ᱪᱮ ᱱᱩᱭ? ᱦᱳᱭ᱾ ᱟᱢ ᱫᱚ ᱵᱟᱭ ᱠᱷᱤᱪᱟᱹᱣ ᱢᱮ, ᱦᱮᱸ ᱪᱮ? ᱦᱳᱭ᱾ ᱦᱳᱭ᱾ ᱟᱹᱵᱤᱱ ᱫᱚ? ᱧᱤᱨ ᱠᱟᱱᱟ ᱵᱤᱱ᱾ ᱟᱹᱵᱤᱱ ᱦᱚᱸ ᱧᱮᱞ ᱛᱮ᱾ ᱵᱚᱱᱫᱮ ᱢᱟᱛᱚᱨᱚᱢ ᱪᱮᱫ ᱯᱷᱳᱴᱳ ᱠᱟᱱᱟ? ᱟᱭᱳ᱾ ᱠᱟᱹᱴᱤᱡ ᱨᱤᱞᱥ ᱠᱚᱞᱮ ᱵᱮᱱᱟᱣ ᱠᱮᱜᱼᱟ ᱥᱚᱦᱨᱟᱭ ᱵᱟᱞᱟ᱾ ᱟᱨ ᱱᱤᱛᱚᱜ ᱛᱤ ᱵᱟᱹᱲᱤ ᱠᱚ ᱴᱷᱤᱠ ᱦᱩᱭᱩᱜᱼᱟ, ᱱᱤᱛᱚᱜ ᱧᱤᱫᱟᱹ ᱤᱫᱤᱜ ᱠᱟᱱᱟ᱾ ᱪᱮᱫ ᱠᱚ ᱵᱮᱱᱟᱣᱮᱜᱼᱟ? ᱵᱮᱱᱟᱣᱮᱫ ᱠᱟᱱᱟᱞᱮ᱾ ᱦᱟᱭ᱾ ᱜᱟᱭᱥ, ᱛᱟᱦᱞᱮ ᱢᱮᱦᱱᱫᱤ ᱟᱨᱴᱤᱥᱴ᱾ ᱤᱧ ᱨᱮᱰᱤ ᱟᱠᱟᱱᱟᱹᱧ ᱟᱨ ᱱᱩᱭ ᱢᱤᱛᱟᱹᱧ ᱠᱟᱱᱟ ᱢᱮᱦᱱᱫᱤ᱾ ᱯᱷᱳᱴᱳ ᱥᱩᱴ ᱛᱟᱞᱟᱨᱮ ᱛᱟᱭ ᱢᱮᱦᱱᱫᱤ ᱥᱩᱴ᱾ ᱥᱤᱠᱲᱤ ᱠᱚ ᱜᱮᱨᱮᱫ ᱠᱚᱣᱟ ᱱᱩᱠᱩ᱾ ᱛᱮᱠᱚ ᱫᱤᱫᱤ ᱫᱚ ᱫᱤᱭᱟ ᱡᱩᱞᱤᱭᱟᱭ᱾ ᱟᱨ ᱱᱤᱛᱚᱜ ᱫᱚ ᱱᱟᱜ ᱫᱩᱣᱟᱹᱨ ᱠᱚᱨᱮ ᱫᱤᱭᱟ ᱞᱮ ᱡᱩᱞᱟ᱾ ᱟᱨ ᱟᱯᱮ ᱦᱚᱸ ᱠᱚᱢᱮᱱᱴ ᱨᱮ, ᱟᱨᱦᱚᱸ ᱟᱯᱮ ᱠᱚᱢᱮᱱᱴ ᱨᱮ ᱞᱟᱹᱭ ᱯᱮ, ᱟᱯᱮ ᱫᱚ ᱫᱤᱭᱟ ᱯᱮ ᱡᱩᱞ ᱠᱮᱜᱼᱟ ᱥᱮ ᱵᱟᱝ ᱜᱮ? बोलिए, आप क्या कर रही हैं? ᱟᱨ ᱱᱚᱣᱟ ᱫᱚ ᱤᱧᱤᱧ ᱵᱮᱱᱟᱣ ᱠᱟᱫᱟ᱾ ᱱᱚᱜᱼᱚ ᱱᱚᱣᱟ ᱨᱮ ᱠᱟᱱᱛᱤ ᱨᱮ ᱯᱟᱛᱲᱟ ᱯᱤᱴᱷᱟᱹ ᱞᱮ ᱵᱮᱱᱟᱣᱮᱜᱼᱟ᱾ ᱱᱚᱰᱮ ᱟᱫᱷᱟ ᱵᱮᱱᱟᱣ ᱦᱩᱭ ᱟᱠᱟᱱᱟ᱾ ᱟᱨ ᱱᱚᱜᱼᱚ ᱱᱚᱰᱮ ᱪᱚᱸᱫᱟ ᱟᱠᱟᱱᱟ, ᱱᱚᱰᱮ ᱟᱨ ᱨᱮᱰᱤ ᱟᱠᱟᱱᱟ᱾ ᱟᱨ ᱠᱤᱪᱮᱱ ᱛᱟᱞᱮ ᱟᱹᱰᱤ ᱢᱮᱥ ᱟᱠᱟᱱᱟ᱾ ᱛᱚ ᱱᱚᱣᱟ ᱯᱮ ᱧᱮᱞᱟ, ᱱᱚᱰᱮ ᱪᱚᱸᱫᱟ ᱟᱠᱟᱱᱟ ᱟᱞᱮᱭᱟᱜ ᱡᱤᱞ ᱯᱤᱴᱷᱟᱹ, ᱟᱨ ᱛᱮᱦᱮᱧ ᱡᱤᱞ ᱯᱤᱴᱷᱟᱹ ᱜᱮ ᱛᱟᱞᱮ ᱰᱤᱱᱟᱨ ᱠᱟᱱᱟ ᱱᱟᱦᱟᱜ, ᱛᱚ ᱚᱱᱟ ᱠᱚᱜᱮ ᱡᱚᱢ ᱦᱩᱭᱩᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱮᱦᱮᱧᱟᱜ ᱵᱞᱚᱜ, ᱠᱚᱢᱮᱱᱴ ᱨᱮ ᱞᱟᱹᱭ ᱟᱞᱮ ᱯᱮ᱾ ᱱᱤᱛᱚᱜ ᱡᱟᱦᱟᱸ ᱞᱮᱠᱟ ᱥᱟᱹᱲᱤ ᱠᱚ ᱪᱮᱧᱡᱽ ᱵᱟᱲᱟ ᱦᱩᱭᱮᱱ ᱠᱷᱟᱱ ᱫᱚ ᱠᱟᱹᱠᱤ ᱛᱮᱠᱚ ᱠᱚ ᱦᱮᱡ ᱮᱱᱟ ᱟᱨ ᱱᱚᱰᱮ ᱪᱟᱭ ᱠᱚᱞᱤᱧ ᱵᱮᱱᱟᱣ ᱠᱮᱜᱼᱟ᱾ ᱟᱨ ᱱᱚᱰᱮ ᱵᱟᱹᱵᱩ ᱦᱮᱡ ᱟᱠᱟᱱᱟᱭ, ᱪᱚᱞᱚ ᱵᱚᱱ ᱟᱸᱡᱚᱢᱟ ᱟᱨ ᱠᱟᱛᱷᱟᱭᱟᱵᱚᱱ ᱩᱱᱤ ᱥᱟᱞᱟᱜ᱾ ᱪᱮᱫ ᱞᱮᱠᱟ ᱢᱮᱱᱟᱢᱟ? ᱢᱚᱡᱽ ᱜᱮ᱾ ᱢᱚᱡᱽ ᱜᱮ᱾ ᱡᱤᱞ ᱯᱤᱴᱷᱟᱹ ᱪᱟᱵᱟᱭᱮᱱᱟ? ᱟᱨᱦᱚᱸ ᱟᱹᱜᱩᱣᱟᱢᱟᱹᱧ? ᱪᱮᱫ ᱞᱮᱠᱟ ᱵᱩᱡᱷᱟᱹᱣ ᱠᱮᱜᱼᱟᱢ? अरे ᱥᱤᱵᱤᱞ ᱜᱮ᱾ सब चीज में, of course, ᱡᱤᱞ ᱯᱤᱴᱷᱟᱹ᱾ ᱢᱚᱥᱤ ᱟᱞᱮ ᱞᱟᱹᱜᱤᱫ ᱡᱚᱢᱟᱜ ᱟᱹᱜᱩ ᱟᱠᱟᱫᱟ᱾ ᱡᱚᱢᱟᱜ ᱧᱮᱞ ᱟᱞᱟᱝ᱾ दीदी बहुत खुश है क्योंकि उनके लिए लाया गया है। वाओ, ये तो मस्त हो गया। ठीक हुआ। वाओ, मैं भी बनाऊंगी इसमें। मेरे को तो ये ज़्यादा अच्छा दिखता है। आपको आता है बनाने? हाँ। सब कुछ आता है। देखिए, दीदी सब कुछ बनाती है, लेकिन रेसिपी आपसे शेयर नहीं करती है। Last, last. ᱠᱚ ᱵᱩᱡᱷᱟᱹᱜ ᱠᱟᱱᱟ? ᱥᱤᱵᱤᱞ ᱢᱮᱱ ᱢᱮ᱾ Very tasty. ᱱᱚᱰᱮ ᱯᱮ ᱧᱮᱞ ᱫᱟᱲᱮᱭᱟᱞᱮ ᱠᱟᱱᱟ, ᱟᱞᱮ ᱱᱚᱰᱮ ᱪᱷᱟᱫᱽ ᱨᱮ ᱢᱮᱱᱟᱜ ᱞᱮᱭᱟ ᱟᱨ ᱱᱤᱛᱚᱜ ᱵᱟᱹᱵᱩ ᱛᱟᱠᱚ ᱦᱚᱸᱠᱚ ᱦᱮᱡ ᱟᱠᱟᱱ ᱠᱟᱱᱟ, ᱫᱤᱫᱤ ᱛᱟᱠᱚ᱾ ᱮᱱᱠᱷᱟᱱ ᱪᱷᱩᱲᱪᱷᱩᱲᱤ ᱛᱟᱦᱮᱸ ᱠᱟᱱᱟ ᱚᱲᱟᱜ ᱨᱮ, ᱚᱱᱟ ᱜᱮᱠᱚ ᱡᱩᱞᱮᱜᱼᱟ᱾ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱫᱷᱟᱹᱵᱤᱡ ᱛᱟᱦᱮᱸ ᱠᱟᱱᱟ᱾ ᱧᱟᱯᱟᱢ ᱟᱵᱚᱱ ᱱᱮᱠᱥᱴ ᱵᱞᱚᱜ ᱨᱮ᱾ ᱢᱟ ᱛᱚᱵᱮ ᱡᱚᱦᱟᱨ᱾